ᱱᱤᱛᱚᱜ᱾ ᱦᱚᱸ, ᱥᱟᱱᱟᱢ ᱵᱚᱭᱦᱟ ᱠᱚ ᱡᱚᱦᱟᱨ᱾ ᱟᱞᱮ ᱱᱚᱣᱟ ᱡᱷᱩᱲ ᱠᱚᱭᱮᱞ ᱨᱟᱦᱟ ᱨᱟᱦᱟᱞᱟ, ᱥᱚᱨᱤ, RMM creation channel ᱯᱟᱦᱴᱟ ᱠᱷᱚᱱ ᱟᱞᱮ ᱢᱤᱫᱴᱟᱝ ᱠᱟᱹᱢᱤ ᱦᱚᱨᱟ ᱞᱮ ᱮᱦᱚᱵ ᱟᱠᱟᱫᱼᱟ᱾ ᱟᱞᱵᱚᱢ ᱱᱟᱣᱟ ᱥᱮᱨᱮᱧ ᱢᱤᱫᱴᱟᱝ ᱞᱮ ᱵᱮᱱᱟᱣᱮᱫᱼᱟ ᱞᱮ, ᱤᱧ ᱢᱟ ᱢᱟᱹᱨᱰᱤ ᱠᱤᱥᱟᱹᱬ ᱜᱩᱛᱤ ᱠᱚᱲᱟ, ᱟᱢ ᱢᱟ ᱠᱤᱥᱠᱩ ᱨᱟᱯᱟᱡᱽ ᱠᱟᱹᱲᱢᱤ ᱠᱩᱲᱤ᱾ ᱛᱚ ᱛᱮᱦᱮᱧ ᱮᱛᱚᱦᱚᱵ ᱫᱤᱱ ᱠᱟᱱ ᱛᱟᱞᱮᱭᱟ᱾ ᱛᱚ ᱟᱹᱰᱤ ᱡᱳᱨᱥᱳᱨ ᱠᱟᱹᱢᱤ ᱦᱚᱨᱟ ᱞᱮ ᱪᱷᱩᱴᱟᱹᱣ ᱟᱠᱟᱱᱟ᱾ ᱱᱩᱜᱼᱩ ᱱᱩᱠᱩ ᱟᱭᱳ ᱵᱩᱲᱦᱤ ᱠᱚᱠᱚ ᱦᱮᱡ ᱟᱠᱟᱱᱟ, ᱟᱹᱰᱤᱜᱟᱱ ᱠᱟᱹᱢᱤ ᱦᱚᱨᱟ ᱨᱮᱠᱚ ᱜᱚᱲᱚ ᱟᱠᱟᱫ ᱞᱮᱭᱟ᱾ ᱛᱚ ᱟᱥᱟᱭᱟᱞᱮ ᱟᱞᱮ ᱟᱹᱰᱤ ᱥᱩᱨ ᱫᱤᱱ ᱵᱷᱤᱛᱤᱨ ᱨᱮᱜᱮ ᱞᱮ ᱨᱤᱞᱤᱡᱟ, ᱧᱮᱞ ᱦᱚᱪᱚ ᱯᱮᱭᱟᱞᱮ᱾ ᱛᱚ ᱟᱞᱮ ᱱᱤᱱᱟᱹᱜ ᱱᱚᱜᱼᱚᱭ ᱥᱤᱛᱩᱝ ᱠᱟᱱᱟ, ᱟᱹᱰᱤ ᱥᱤᱛᱩᱝ ᱥᱤᱛᱩᱝ ᱞᱮ ᱪᱷᱩᱴᱟᱹᱣ ᱟᱠᱟᱱ ᱜᱮᱭᱟᱞᱮ᱾ ᱟᱹᱰᱤᱜᱟᱱ ᱱᱚᱜᱼᱚ ᱱᱚᱣᱟ ᱜᱟᱰᱟ ᱟᱲᱮ ᱨᱮ ᱢᱮᱱᱟᱜ ᱞᱮᱭᱟ᱾ ᱱᱚᱣᱟ ᱜᱟᱰᱟ ᱟᱲᱮ ᱨᱮ ᱥᱩᱴᱤᱝ ᱠᱟᱛᱮ ᱟᱞᱮ ᱟᱥᱟᱭᱟᱞᱮ ᱟᱯᱮ ᱨᱟᱹᱥᱠᱟᱹ ᱦᱚᱪᱚ ᱞᱟᱹᱜᱤᱫ ᱜᱮ ᱪᱷᱩᱴᱟᱹᱣ ᱠᱟᱱᱟᱞᱮ᱾ ᱛᱚ ᱟᱞᱮ ᱱᱤᱱᱟᱹᱜ ᱞᱮ ᱠᱷᱚᱡᱚᱜ ᱠᱟᱱᱟ, ᱧᱮᱞ ᱯᱮ ᱛᱟᱵᱚ, ᱨᱟᱹᱥᱠᱟᱹᱭ ᱯᱮ, ᱞᱟᱭᱤᱠ, ᱥᱮᱭᱟᱨ, ᱥᱟᱵᱥᱠᱨᱟᱭᱤᱵᱽ ᱢᱚᱴᱷᱮ ᱟᱞᱚ ᱯᱮ ᱦᱤᱲᱤᱧ ᱛᱟᱵᱚᱱᱟ᱾ ᱴᱷᱤᱠ ᱜᱮᱭᱟ, ᱢᱟ ᱡᱚᱦᱟᱨ᱾ ᱦᱮᱸ, ᱫᱤᱥᱚᱢ ᱦᱚᱲᱤᱧ ᱥᱟᱱᱟᱢ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱟᱞᱮ ᱫᱚ ᱢᱟᱱᱮ ᱫᱟᱲᱟᱝ, ᱢᱟᱱᱮ ᱜᱟᱰᱟ ᱫᱷᱟᱨᱮ ᱨᱮ ᱠᱩᱧ ᱛᱟᱞᱮ, ᱟᱨ ᱚᱸᱰᱮ ᱜᱮ ᱦᱟᱸᱜ ᱡᱚᱛᱚ ᱫᱟᱜ ᱞᱩ ᱠᱚᱞᱮ ᱦᱮᱡ ᱥᱮᱴᱮᱨ ᱪᱟᱵᱟ ᱟᱠᱟᱱᱟ, ᱡᱚᱛᱚ ᱢᱮᱱᱟᱜ ᱞᱮᱭᱟ ᱱᱚᱜᱼᱚ ᱱᱚᱝᱠᱟ᱾ ᱟᱫᱚ ᱠᱟᱹᱢᱤ ᱦᱚᱸ ᱟᱹᱰᱤ ᱡᱳᱨ ᱨᱟᱹᱥᱠᱟᱹ ᱛᱟᱞᱮ, ᱟᱹᱰᱤ ᱠᱚᱰᱨᱟ ᱜᱮ ᱡᱚᱛᱚ ᱦᱚᱲ ᱜᱮᱞᱮ ᱪᱷᱩᱴᱟᱹᱣ ᱠᱟᱱᱟ ᱟᱹᱰᱤ ᱡᱳᱨᱥᱳᱨ ᱛᱮᱜᱮ᱾ ᱟᱥᱟᱭᱟᱞᱮ ᱟᱞᱮ ᱡᱚᱛᱚ ᱦᱚᱲᱞᱮ ᱠᱩᱥᱤ ᱦᱚᱪᱚ ᱯᱮᱭᱟ, ᱡᱚᱛᱚ ᱦᱚᱲᱞᱮ ᱧᱮᱞ ᱦᱚᱪᱚ ᱯᱮᱭᱟ, ᱨᱟᱹᱥᱠᱟᱹᱭ ᱯᱮ ᱡᱚᱛᱚ ᱠᱚᱜᱮ᱾ ᱟᱞᱮ ᱫᱚ ᱱᱚᱜᱼᱚ ᱱᱚᱝᱠᱟ ᱵᱩᱨᱩ ᱫᱤᱥᱚᱢ ᱟᱹᱛᱩ ᱛᱟᱞᱮ᱾ ᱟᱹᱰᱤ ᱪᱮᱦᱨᱟ ᱥᱟᱠᱟᱢ ᱠᱚ ᱥᱟᱜᱮᱱ ᱟᱠᱟᱱᱟ, ᱞᱤᱞ ᱦᱟᱹᱨᱭᱟᱹᱲ᱾ ᱱᱩᱭ ᱟᱞᱮᱭᱤᱡ ᱯᱨᱚᱰᱭᱩᱥᱚᱨ ᱜᱚᱢᱠᱮ᱾ ᱥᱟᱨ, ᱡᱚᱦᱟᱨ ᱜᱮ᱾ ᱡᱚᱦᱟᱨ ᱜᱮ, ᱡᱚᱦᱟᱨ᱾ ᱟᱫᱚ ᱠᱟᱹᱢᱤ ᱦᱚᱨᱟ ᱟᱹᱰᱤ ᱡᱳᱨᱥᱳᱨ ᱜᱮ ᱛᱟᱵᱚ᱾ ᱦᱚᱸ, ᱠᱟᱹᱢᱤ ᱦᱚᱨᱟ ᱫᱚ ᱥᱤᱛᱩᱝ ᱮᱱ, ᱦᱚᱭᱮᱱ, ᱡᱟᱹᱯᱩᱫ ᱮᱱ, ᱤᱭᱟᱹ ᱜᱮ᱾ ᱢᱟᱱᱟᱣ ᱵᱟᱛᱟᱣ ᱜᱮ ᱵᱟᱝᱟ᱾ ᱵᱟᱛᱟᱣ ᱜᱮ ᱵᱟᱝᱟ, ᱠᱟᱹᱢᱤ ᱫᱚ ᱠᱟᱹᱢᱤ ᱜᱮ᱾ ᱠᱟᱹᱢᱤ ᱫᱚ ᱠᱟᱹᱢᱤ ᱜᱮ᱾ ᱦᱳᱭ᱾ ᱦᱳᱭ᱾ ᱦᱳᱭ, ᱱᱚᱰᱮ ᱟᱞᱮ ᱫᱚ ᱱᱚᱜᱼᱚ ᱱᱚᱝᱠᱟ ᱞᱟᱸᱜᱟ ᱯᱷᱟᱹᱨᱭᱟᱹ ᱱᱚᱜᱼᱚ ᱱᱚᱣᱟ ᱠᱚᱞᱮ ᱡᱚᱢ ᱦᱟᱹᱴᱤᱧ ᱞᱮᱠᱷᱟᱱ ᱢᱤᱫᱴᱟᱝ ᱞᱟᱸᱜᱟ ᱨᱟᱲᱮᱡ ᱟᱨ ᱡᱤᱣᱤ ᱨᱟᱲᱮᱡ ᱟᱹᱰᱤ ᱥᱟᱹᱱᱛᱤ ᱵᱩᱡᱷᱟᱹᱜᱼᱟ᱾ ᱱᱚᱜᱼᱚ ᱱᱚᱣᱟ ᱠᱚᱞᱮ ᱡᱚᱢ ᱦᱟᱹᱴᱤᱧᱟ ᱟᱨ ᱡᱚᱛᱚ ᱠᱚᱜᱮ ᱟᱹᱰᱤ ᱨᱟᱹᱥᱠᱟᱹ᱾ ᱢᱟ᱾ ᱤᱧ ᱦᱚᱸ ᱵᱟᱭᱟ᱾ ᱮᱫᱟ ᱢᱟᱢᱟ, ᱟᱢ ᱠᱟᱹᱴᱤᱡ, ᱢᱟᱢᱟ ᱠᱟᱹᱴᱤᱡ ᱪᱟᱞᱟᱜ᱾ ᱦᱟᱱᱛᱮᱧ ᱤᱫᱤ ᱞᱮᱜᱮ ᱦᱟᱯᱮ᱾ ᱦᱟᱱᱛᱮ, ᱦᱳᱭ᱾ ᱦᱳᱭ, ᱦᱟᱱᱛᱮ ᱡᱚᱛᱚ ᱠᱚ᱾ ᱦᱟᱱᱛᱮ, ᱦᱟᱱᱛᱮ᱾ ᱡᱚᱛᱚ ᱦᱟᱹᱴᱤᱧ ᱟᱠᱚ ᱠᱷᱟᱱ ᱟᱹᱰᱤ ᱨᱟᱹᱥᱠᱟᱹ᱾ ᱦᱚᱸ, ᱟᱹᱰᱤ ᱪᱮᱦᱨᱟ, ᱢᱟᱱᱮ ᱵᱮᱵᱷᱟᱨ ᱫᱚ ᱵᱮᱵᱷᱟᱨ ᱞᱮᱠᱟᱜᱮ, ᱟᱞᱮ ᱫᱚ ᱯᱮᱲᱟ ᱵᱮᱵᱷᱟᱨ ᱫᱚ ᱵᱟᱞᱮ ᱦᱤᱲᱤᱧᱟ᱾ ᱯᱮᱲᱟ ᱵᱮᱵᱷᱟᱨ ᱢᱟ ᱱᱚᱣᱟ ᱜᱮ ᱥᱮ, ᱱᱚᱜᱼᱚ ᱱᱚᱣᱟ ᱜᱮ᱾ ᱞᱚᱴᱟ ᱫᱟᱜ ᱠᱚᱜᱮ᱾ ᱱᱚᱰᱮ ᱟᱞᱮᱭᱤᱡ ᱟᱵᱚᱱ ᱩᱱᱤ ᱱᱟᱣᱟ ᱦᱤᱨᱳ ᱛᱟᱵᱚᱭ ᱛᱤᱸᱜᱩ ᱟᱠᱟᱱᱟ᱾ ᱱᱩᱜᱼᱩ ᱦᱟᱸᱜ ᱱᱤᱭᱟᱹ ᱥᱮᱨᱢᱟ ᱨᱤᱱᱤᱡ ᱥᱩᱯᱟᱨ ᱦᱤᱨᱳ ᱛᱟᱵᱚ ᱟᱹᱜᱩᱭᱮ ᱠᱟᱱᱟ ᱵᱚ ᱟᱵᱚᱣᱟᱜ ᱪᱮᱱᱮᱞ ᱢᱟᱫᱽᱫᱷᱚᱢ ᱛᱮ᱾ ᱛᱚ, ᱱᱚᱜᱼᱚ ᱱᱚᱝᱠᱟ ᱟᱞᱮ ᱢᱟ ᱠᱩᱲᱤ ᱠᱚᱲᱟ ᱦᱚᱭ ᱥᱤᱛᱩᱝ ᱡᱟᱨᱜᱮ ᱡᱟᱹᱯᱩᱫ ᱪᱮᱫ ᱦᱚᱸ ᱢᱟᱱᱟᱣ ᱵᱟᱛᱟᱣ ᱵᱟᱝ ᱠᱟᱛᱮ ᱟᱞᱮ ᱜᱮ ᱢᱤᱫᱴᱟᱝ ᱠᱟᱹᱢᱤ ᱦᱚᱨᱟ ᱞᱮ ᱟᱬᱜᱚ ᱟᱠᱟᱱᱟ᱾ ᱟᱹᱰᱤ ᱠᱚᱴᱨᱟ ᱜᱮ ᱦᱟᱸᱜ ᱞᱮ ᱪᱷᱩᱴᱟᱹᱣ ᱟᱠᱟᱱᱟ, ᱡᱚᱛᱚ ᱠᱚᱜᱮ ᱞᱮ ᱨᱟᱹᱥᱠᱟᱹ ᱦᱚᱪᱚ ᱯᱮᱭᱟ ᱢᱮᱱᱛᱮ ᱟᱞᱮᱭᱟᱜ ᱟᱸᱥ᱾ ᱛᱚ ᱵᱚᱭᱦᱟ ᱠᱚ, ᱱᱚᱝᱠᱟ ᱜᱮ ᱟᱯᱮᱭᱟᱜ ᱜᱚᱲᱚ, ᱟᱯᱮᱭᱟᱜ ᱟᱥᱤᱨᱵᱟᱫᱽ, ᱟᱯᱮᱭᱟᱜ ᱢᱤᱫᱴᱟᱝ ᱥᱚᱦᱚᱫ, ᱛᱚ ᱟᱞᱮ ᱟᱥᱟᱭᱟᱞᱮ ᱱᱚᱝᱠᱟ ᱜᱮ ᱵᱮᱱᱟᱣ ᱠᱟᱛᱮ ᱟᱯᱮ ᱞᱮ ᱨᱟᱹᱥᱠᱟᱹ ᱦᱚᱪᱚ ᱯᱮᱭᱟ᱾